ᱦᱟᱭ ᱨᱮ ᱴᱟᱴᱩ ᱵᱟᱞᱤ, ᱦᱟᱭ ᱦᱟᱭ ᱨᱮ ᱴᱟᱴᱩ ᱵᱟᱞᱤ, ᱟᱢ ᱵᱮᱜᱚᱨ ᱫᱤᱞ ᱤᱧᱟᱹᱜ ᱵᱩᱡᱷᱟᱹᱣ ᱨᱮᱫᱚᱧ ᱠᱷᱟᱹᱞᱤ ᱠᱷᱟᱹᱞᱤ᱾ ᱦᱟᱭ᱾ ᱛᱚ ᱭᱟᱨ ᱜᱟᱛᱮ ᱠᱚ, ᱱᱚᱣᱟ ᱴᱟᱴᱩ ᱵᱟᱞᱤ ᱵᱷᱤᱰᱤᱭᱳ ᱨᱮ ᱞᱤᱢᱚᱱ ᱦᱮᱢᱵᱨᱚᱢ ᱪᱮᱫᱟᱜ ᱵᱟᱹᱪᱩᱜ ᱮᱭᱟ? ᱱᱚᱣᱟ ᱥᱟᱱᱛᱟᱲᱤ ᱵᱷᱤᱰᱤᱭᱳ ᱫᱚ ᱚᱠᱟ ᱤᱭᱩᱴᱩᱵᱽ ᱪᱮᱱᱮᱞ ᱨᱮᱵᱚᱱ ᱧᱮᱞ ᱫᱟᱲᱮᱭᱟᱜᱼᱟ ᱟᱨ ᱛᱤᱥᱚᱜ ᱨᱤᱞᱤᱡᱚᱜ ᱠᱟᱱᱟ? ᱛᱚ ᱭᱟᱨ ᱜᱟᱛᱮ ᱠᱚ, ᱱᱚᱣᱟ ᱴᱟᱴᱩ ᱵᱟᱞᱤ ᱯᱟᱨᱴ 2 ᱵᱷᱤᱰᱤᱭᱳ ᱫᱚ ᱛᱤᱥᱚᱜ ᱨᱤᱞᱤᱡᱚᱜ ᱠᱟᱱᱟ ᱟᱨ ᱚᱱᱟ ᱨᱮᱱᱟᱜ ᱰᱮᱴ ᱫᱚ ᱪᱮᱫ? ᱦᱩᱭᱩᱜ ᱢᱮᱥᱮ ᱤᱧᱤᱡ ᱜᱷᱟᱨ ᱵᱟᱞᱤ, ᱦᱟᱯᱮ ᱥᱮ ᱦᱟᱯᱮ ᱥᱮ ᱱᱟᱥᱮᱱᱟᱜ ᱠᱟᱛᱷᱟ ᱟᱸᱡᱚᱢ᱾ ᱱᱚᱣᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱭ ᱨᱮ ᱴᱟᱴᱩ ᱵᱟᱞᱤ᱾ ᱱᱚᱣᱟ ᱨᱮ ᱟᱨᱴᱤᱥᱴ ᱞᱮᱠᱟ ᱛᱮᱫᱚ ᱵᱚᱱ ᱧᱮᱞ ᱫᱟᱲᱮᱭᱟᱠᱤᱱᱟ ᱨᱟᱡᱮᱱᱫᱨᱚ ᱥᱚᱨᱮᱱ ᱟᱨ ᱥᱟᱶᱛᱮ ᱫᱚ ᱢᱮᱱᱟᱭᱟ ᱢᱟᱨᱤᱭᱟᱢ ᱦᱮᱢᱵᱨᱚᱢ᱾ ᱱᱚᱣᱟ ᱥᱟᱱᱛᱟᱲᱤ ᱟᱞᱵᱟᱢ ᱵᱷᱤᱰᱤᱭᱳ ᱫᱚ ᱥᱟᱯᱲᱟᱣ ᱫᱚᱦᱚ ᱟᱠᱟᱱᱟ ᱮᱢ ᱠᱮ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱱᱚᱣᱟ ᱨᱮ ᱰᱟᱭᱨᱮᱠᱴᱚᱨ ᱮᱱᱰ ᱠᱳᱨᱤᱭᱳᱜᱨᱟᱯᱷᱤ ᱞᱮᱠᱟ ᱛᱮᱫᱚ ᱢᱮᱱᱟᱭᱟ ᱨᱟᱡᱮᱱᱫᱨᱚ ᱥᱚᱨᱮᱱ᱾ ᱱᱚᱣᱟ ᱥᱟᱱᱛᱟᱲᱤ ᱟᱞᱵᱟᱢ ᱨᱮᱫᱚ ᱨᱟᱦᱟ ᱟᱲᱟᱝ ᱠᱤᱱ ᱮᱢ ᱟᱠᱟᱫᱼᱟ ᱵᱤᱠᱟᱥ ᱢᱩᱨᱢᱩ᱾ ᱱᱚᱣᱟ ᱥᱟᱱᱛᱟᱲᱤ ᱟᱞᱵᱟᱢ ᱨᱮᱫᱚ ᱯᱨᱚᱰᱟᱠᱥᱚᱱ ᱞᱮᱠᱟ ᱛᱮᱫᱚ ᱢᱮᱱᱟᱭᱟ ᱢᱟᱡᱷᱟ ᱢᱟᱨᱰᱤ ᱮᱱᱰ ᱰᱚᱵ ᱟᱠᱟᱫᱼᱟᱭ ᱥᱤᱵᱚ ᱟᱝᱜᱟᱨᱤ᱾ ᱟᱥᱤᱥᱴᱮᱱᱴ ᱰᱚᱵ ᱫᱚ ᱦᱩᱭᱩᱜ ᱠᱟᱱᱟᱭ ᱥᱩᱥᱟᱱᱛᱚ ᱢᱟᱨᱰᱤ᱾ DI ᱮᱢ ᱟᱠᱟᱫᱼᱟᱭ ᱯᱟᱞᱩ ᱦᱮᱢᱵᱨᱚᱢ᱾ ᱢᱮᱠᱟᱯ ᱞᱮᱠᱟ ᱛᱮᱫᱚ ᱜᱚᱡᱤ ᱵᱷᱟᱭ ᱟᱨ ᱰᱮᱱᱥᱚᱨ ᱞᱮᱠᱟ ᱛᱮᱫᱚ RJ dance group. Recording ᱫᱚ ᱦᱩᱭ ᱠᱟᱱᱟ ᱯᱤᱝᱠᱤ ᱥᱴᱩᱰᱤᱭᱳ ᱟᱨ ᱢᱤᱭᱩᱡᱤᱠ ᱫᱚᱠᱤᱱ ᱮᱢ ᱟᱠᱟᱫᱼᱟ ᱥᱩᱱᱟᱨᱟᱢ ᱜᱩᱨᱩ ᱟᱨ ᱢᱤᱭᱩᱡᱤᱠ ᱫᱚ ᱢᱟᱥᱴᱟᱨᱤᱝ ᱩᱫᱚᱭ ᱦᱟᱸᱥᱫᱟ᱾ ᱟᱨ ᱱᱚᱝᱠᱟᱱᱟᱜ ᱟᱯᱰᱮᱴ ᱠᱚ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭ ᱛᱟᱵᱚᱱ ᱯᱮ᱾ ᱛᱚ ᱱᱮᱠᱥᱴ ᱟᱯᱰᱮᱴ ᱨᱮ ᱟᱨᱦᱚᱸ ᱱᱟᱯᱟᱭᱟᱜ ᱜᱮᱵᱚᱱ ᱧᱮᱞᱟ᱾ ᱛᱚ ᱢᱟ ᱮᱱᱠᱷᱟᱱ ᱟᱯᱮ ᱠᱚᱴᱷᱮᱱ ᱡᱚᱦᱟᱨ ᱜᱮ᱾